ᱡᱤᱭᱟᱹᱲ ᱤᱭᱩᱴᱤᱭᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱤᱧ ᱜᱮ ᱡᱤᱭᱟᱹᱲ᱾ ᱧᱮᱧᱮᱞᱤᱭᱟᱹ ᱠᱚ, ᱱᱤᱛᱚᱜ ᱢᱤᱫ ᱠᱷᱚᱵᱚᱨ ᱡᱟᱦᱟᱸ ᱢᱮᱱ ᱥᱴᱨᱤᱢ ᱠᱚᱨᱮ ᱧᱮᱞᱚᱜ ᱠᱟᱱᱟ, ᱚᱱᱟ ᱠᱷᱚᱵᱚᱨ ᱫᱚ ᱟᱥᱟᱢ ᱨᱮᱱᱟᱜ ᱠᱚᱠᱲᱟᱡᱷᱟᱲ ᱯᱚᱱᱚᱛ ᱨᱮᱱᱟᱜ ᱵᱤᱡᱚᱭᱱᱚᱜᱚᱨ ᱟᱛᱳ ᱨᱮ ᱦᱚᱲ ᱠᱚ ᱨᱟᱹᱜᱤᱛᱮ ᱟᱹᱰᱤ ᱠᱚ ᱯᱷᱩᱞᱟᱹᱣ ᱠᱟᱱᱟ᱾ ᱪᱮᱫᱟᱜ ᱥᱮ ᱚᱸᱰᱮᱱᱤᱡ ᱡᱟᱦᱟᱸᱭ ᱢᱤᱫ ᱨᱮᱥᱚᱱ ᱰᱤᱞᱟᱨ ᱢᱮᱱᱟᱭᱟ, ᱟᱹᱰᱤ ᱫᱤᱱ ᱠᱷᱚᱱ ᱜᱮ ᱴᱷᱤᱠ ᱴᱷᱟᱠ ᱨᱮᱥᱚᱱ ᱜᱮ ᱵᱟᱭ ᱮᱢᱟ ᱠᱚ ᱠᱟᱱᱟ, ᱥᱮ ᱵᱟᱝ ᱠᱚ ᱧᱟᱢ ᱮᱫᱟ, ᱥᱮ ᱵᱟᱝ ᱠᱚ ᱧᱟᱢ ᱟᱹᱜᱩᱭᱮᱫᱟ᱾ ᱟᱹᱰᱤ ᱫᱤᱱ ᱠᱷᱚᱱ ᱜᱮ ᱨᱚᱰᱚᱡ ᱠᱚᱪᱞᱚᱱ ᱟᱹᱜᱩᱭᱮᱫ ᱠᱚᱣᱟ ᱩᱱᱤ ᱰᱤᱞᱟᱨᱟᱜ ᱡᱟᱦᱟᱸ ᱧᱩᱛᱩᱢ ᱟᱸᱡᱚᱢᱚᱜ ᱠᱟᱱᱟ, ᱩᱱᱤ ᱰᱤᱞᱟᱨᱟᱜ ᱧᱩᱛᱩᱢ ᱫᱚ ᱞᱚᱞᱤᱛ ᱵᱚᱨ᱾ ᱜᱟᱛᱮ ᱠᱚ, ᱢᱟᱥᱮ ᱞᱟᱹᱭ ᱛᱟᱵᱚᱱ ᱯᱮ, ᱡᱟᱦᱟᱸ ᱞᱟᱹᱜᱤᱫ ᱥᱚᱨᱠᱟᱨ ᱨᱮᱥᱚᱱᱮ ᱮᱢᱚᱜ ᱠᱟᱱᱟ, ᱟᱨ ᱩᱱᱤ ᱰᱤᱞᱟᱨ ᱫᱚ ᱚᱸᱰᱮ ᱠᱷᱚᱱᱮ ᱩᱰᱩᱝ ᱡᱚᱝ ᱠᱟᱱᱟ᱾ ᱱᱩᱭ ᱰᱤᱞᱟᱨᱟᱜ ᱱᱚᱣᱟ ᱜᱮ ᱴᱷᱤᱠ ᱦᱩᱭᱩᱜ ᱠᱟᱱ ᱛᱟᱭᱟ? ᱱᱚᱣᱟ ᱠᱟᱹᱢᱤ ᱫᱚ ᱢᱚᱴᱮᱭ ᱴᱷᱤᱠ ᱵᱟᱝ ᱦᱩᱭᱩᱜ ᱠᱟᱱ ᱛᱟᱭᱟ᱾ ᱧᱮᱧᱮᱞᱤᱭᱟᱹ ᱠᱚ, ᱚᱸᱰᱮᱱ ᱦᱚᱲ ᱠᱚᱠᱚ ᱞᱟᱹᱞᱟᱹᱭ ᱠᱟᱱᱟ, ᱱᱩᱭ ᱞᱚᱞᱤᱛ ᱵᱚᱨ ᱫᱚ ᱵᱚᱨ ᱧᱩᱛᱩᱢᱟᱱ ᱦᱚᱲ ᱜᱮ ᱪᱟᱣᱞᱮ ᱦᱟᱹᱴᱤᱧ ᱟᱠᱚ ᱠᱟᱱᱟ ᱟᱨ ᱮᱴᱟᱜ ᱦᱚᱲ ᱠᱚᱫᱚ ᱵᱟᱝ ᱮ ᱮᱢᱟ ᱠᱚ ᱠᱟᱱᱟ ᱢᱮᱱᱛᱮ ᱟᱹᱛᱩ ᱦᱚᱲ ᱠᱚ ᱞᱟᱹᱞᱟᱹᱭ ᱠᱟᱱᱟ᱾ ᱟᱹᱰᱤ ᱫᱤᱱ ᱠᱷᱚᱱ ᱜᱮ ᱱᱩᱭ ᱰᱤᱞᱟᱨ ᱫᱚ ᱟᱵᱚ ᱱᱩᱠᱩ ᱥᱟᱱᱛᱟᱲ ᱠᱚᱭ ᱮᱲᱮ ᱵᱷᱚᱸᱰᱚᱡᱮᱫ ᱠᱚᱣᱟ᱾ ᱟᱨ ᱱᱩᱭ ᱞᱚᱞᱤᱛ ᱵᱚᱨ ᱧᱩᱛᱩᱢᱟᱱ ᱰᱤᱞᱟᱨ, ᱪᱚᱞᱚ ᱵᱚᱱ ᱟᱸᱡᱚᱢ ᱞᱮᱜᱮ ᱚᱸᱰᱮᱱ ᱠᱚ ᱦᱚᱲ ᱪᱮᱫ ᱠᱚᱠᱚ ᱞᱟᱹᱞᱟᱹᱭ ᱠᱟᱱᱟ᱾ ᱟᱞᱮ ᱚᱱᱠᱟ ᱴᱷᱤᱠ ᱞᱮᱠᱟ ᱚᱱᱠᱟ ᱪᱟᱸᱫᱚ ᱪᱟᱸᱫᱚ ᱪᱟᱣᱞᱮ ᱟᱹᱜᱩ ᱠᱟᱛᱮ ᱨᱮᱦᱚᱸ ᱵᱟᱭ ᱮᱢᱟᱣᱟᱞᱮ ᱠᱟᱱᱟ᱾ ᱟᱨ ᱟᱞᱮ ᱚᱱᱠᱟ ᱜᱮ ᱚᱱᱠᱟ ᱱᱤᱭᱟᱹ ᱪᱟᱸᱫᱚ ᱨᱮᱱᱟᱜ ᱫᱚ ᱦᱤᱡᱩᱜ ᱪᱟᱸᱫᱚᱭ ᱮᱢᱟᱣᱟᱞᱮᱭᱟ, ᱦᱤᱡᱩᱜ ᱪᱟᱸᱫᱚ ᱨᱮᱱᱟᱜ ᱫᱚ ᱟᱨᱦᱚᱸᱭ ᱢᱮᱛᱟᱞᱮᱭᱟ ᱵᱟᱹᱱᱩᱜᱼᱟ, ᱪᱟᱵᱟᱭᱮᱱᱟ᱾ ᱚᱱᱠᱟ ᱴᱷᱤᱠ ᱞᱮᱠᱟ ᱵᱟᱭ ᱮᱢᱟᱞᱮᱭᱟ᱾ ᱢᱟ ᱦᱤᱡᱩᱜ ᱪᱟᱸᱫᱚ ᱱᱟᱦᱟᱜ ᱟᱨᱦᱚᱸ ᱚᱱᱠᱟ ᱜᱮ ᱟᱹᱜᱩ ᱦᱤᱡᱩᱜᱼᱟᱭ, ᱦᱮᱡ ᱠᱟᱛᱮ ᱟᱨᱦᱚᱸᱭ ᱢᱮᱛᱟᱞᱮᱭᱟ ᱵᱟᱹᱱᱩᱜᱼᱟ, ᱪᱟᱵᱟᱭᱮᱱᱟ, ᱢᱟ ᱟᱹᱜᱩᱭ ᱫᱟᱞᱮ ᱱᱟᱦᱟᱜ᱾ ᱚᱱᱮ ᱚᱱᱠᱟ ᱠᱷᱟᱹᱞᱤ ᱮᱲᱮ ᱵᱟᱲᱟ ᱞᱮᱭᱟ᱾ ᱟᱨ ᱚᱱᱠᱟᱛᱮ ᱪᱟᱸᱫᱚ ᱪᱟᱸᱫᱚ ᱫᱚ ᱵᱟᱭ ᱮᱢ ᱤᱫᱤᱭᱟᱞᱮ ᱠᱟᱱᱟ ᱪᱟᱣᱞᱮ᱾ ᱚᱱᱠᱟ ᱜᱮ ᱠᱷᱚᱡᱚᱜᱼᱟ, 500 ᱠᱟᱛᱮ ᱦᱚᱸ ᱚᱱᱠᱟ ᱞᱮ ᱮᱢ ᱵᱟᱲᱟ ᱞᱮᱫᱟ᱾ ᱱᱟᱣᱟ ᱠᱚ ᱨᱟᱠᱟᱵ ᱢᱟ 500 ᱜᱮ᱾ ᱧᱮᱧᱮᱞᱤᱭᱟᱹ ᱠᱚ, ᱚᱱᱟ ᱵᱷᱤᱰᱤᱭᱳ ᱢᱟᱯᱮ ᱧᱮᱞ ᱠᱮᱫ ᱛᱟᱵᱚᱱᱟ᱾ ᱛᱚᱵᱮ ᱛᱮᱦᱮᱧ ᱡᱟᱦᱟᱸ ᱱᱩᱠᱩ ᱠᱚ ᱯᱨᱚᱛᱤᱵᱟᱫ ᱮᱫᱟ, ᱟᱥᱚᱞᱮ ᱱᱚᱣᱟ ᱫᱚ ᱜᱚᱴᱟ ᱵᱷᱟᱨᱚᱛ ᱵᱚᱨᱥᱚ ᱨᱮᱱᱟᱜ ᱜᱮ ᱯᱨᱚᱵᱞᱮᱢ ᱠᱟᱱᱟ᱾ ᱨᱮᱥᱚᱱ ᱫᱚᱠᱟᱱ ᱨᱮ ᱱᱟᱱᱟ ᱦᱩᱱᱟᱹᱨ ᱮᱴᱠᱮᱴᱚᱬᱮ ᱨᱮᱵᱚᱱ ᱯᱟᱲᱟᱣ ᱦᱚᱪᱚ ᱟᱠᱟᱱᱟ᱾ ᱱᱚᱝᱠᱟᱱᱟᱜ ᱚᱵᱷᱤᱜᱽᱜᱚᱛᱟ ᱵᱟᱹᱱᱩᱜᱼᱟ, ᱥᱮ ᱵᱟᱹᱱᱩᱜᱼᱟᱱ ᱦᱚᱲ ᱫᱚ ᱡᱟᱹᱱᱤᱡ ᱢᱤᱫᱴᱟᱝ ᱦᱚᱸ ᱵᱟᱹᱱᱩᱜᱼᱟᱱ ᱠᱚᱣᱟ᱾ ᱡᱮᱞᱮᱠᱟ ᱨᱮᱥᱚᱱ ᱰᱤᱞᱟᱨ ᱠᱚᱣᱟᱜ ᱡᱟᱪᱪᱷᱮᱛᱟᱭ ᱵᱮᱵᱷᱟᱨ, ᱟᱵᱟᱨ ᱨᱮᱥᱚᱱ ᱨᱮᱱᱟᱜ ᱠᱳᱣᱟᱞᱤᱴᱤ ᱦᱚᱸ ᱵᱟᱹᱲᱤᱡ ᱧᱮᱞ ᱧᱟᱢᱚᱜᱼᱟ᱾ ᱡᱮᱞᱮᱠᱟ ᱛᱤᱡᱩ ᱠᱷᱚᱠᱨᱚ ᱪᱟᱣᱞᱮ, ᱵᱟᱝᱠᱷᱟᱱ ᱢᱚᱫᱮ ᱪᱟᱣᱞᱮ, ᱟᱵᱟᱨ ᱡᱟᱦᱟᱸ ᱩᱰᱟᱹᱝ ᱧᱟᱢ ᱨᱮᱱᱟᱜ ᱠᱟᱛᱷᱟ, ᱚᱱᱟ ᱠᱷᱚᱱ ᱦᱚᱸ ᱠᱚᱢ ᱛᱟᱦᱮᱱᱟ᱾ ᱟᱵᱟᱨ ᱟᱹᱛᱩ ᱠᱚᱨᱮ ᱧᱮᱞᱚᱜᱼᱟ, ᱟᱫᱷᱟᱨ ᱞᱤᱝᱠ, ᱢᱳᱵᱟᱭᱤᱞ ᱞᱤᱝᱠ, ᱠᱟᱹᱴᱩᱵ ᱪᱷᱟᱯ ᱠᱚᱨᱮᱱᱟᱜ ᱥᱚᱢᱚᱥᱥᱟ ᱦᱚᱸ ᱟᱢᱫᱟ ᱧᱮᱞᱚᱜᱼᱟ᱾ ᱯᱷᱩᱰ ᱰᱤᱯᱟᱨᱴᱢᱮᱱᱴ ᱠᱷᱚᱱᱟᱜ ᱚᱰᱟᱨ ᱛᱟᱦᱮᱸ ᱠᱟᱱᱟ, ᱨᱮᱥᱚᱱ ᱰᱤᱞᱟᱨ ᱠᱚ ᱱᱚᱣᱟ ᱠᱚᱨᱮᱱᱟᱜ ᱞᱤᱝᱠ ᱠᱚ ᱠᱚᱨᱟᱣᱟ᱾ ᱵᱟᱥᱛᱚᱵ ᱨᱮ ᱧᱮᱞᱚᱜᱼᱟ, ᱨᱮᱥᱚᱱ ᱰᱤᱞᱟᱨ ᱠᱚ ᱠᱳᱱᱳ ᱜᱩᱨᱩᱛᱛᱚ ᱜᱮ ᱵᱟᱝ ᱠᱚ ᱮᱢ ᱠᱟᱛᱮᱫ ᱵᱤᱰᱤᱳ ᱚᱯᱷᱤᱥ, ᱯᱷᱩᱰ ᱚᱯᱷᱤᱥ ᱠᱚ ᱟᱢᱫᱟ ᱦᱚᱲ ᱠᱚ ᱠᱳᱞ ᱠᱚᱣᱟ ᱦᱮᱨᱮᱥᱢᱮᱱᱴ ᱞᱟᱹᱜᱤᱫ᱾ ᱚᱱᱟ ᱠᱷᱟᱹᱛᱤᱨ ᱟᱭᱢᱟ ᱦᱚᱲ ᱜᱮ ᱱᱟᱱᱟ ᱦᱩᱱᱟᱹᱨ ᱮᱴᱠᱮᱴᱚᱬᱮ ᱠᱚᱨᱮ ᱠᱚ ᱯᱟᱲᱟᱣ ᱦᱚᱪᱚᱜᱼᱟ᱾ ᱛᱚᱵᱮ ᱜᱟᱛᱮ ᱠᱚ, ᱱᱩᱭ ᱰᱤᱞᱟᱨ ᱧᱩᱛᱩᱢ ᱛᱮ ᱜᱩᱜᱩᱞ ᱨᱮ ᱥᱮᱱ ᱠᱟᱛᱮ ᱯᱷᱩᱰ ᱯᱳᱨᱴᱟᱞ ᱨᱮ ᱠᱚᱢᱯᱞᱮᱱ ᱟᱭ ᱠᱷᱟᱱ ᱪᱮᱛᱟᱱ ᱠᱷᱚᱱ ᱱᱩᱭ ᱵᱤᱨᱩᱫᱽ ᱨᱮ ᱵᱮᱵᱚᱥᱛᱷᱟ ᱠᱚ ᱦᱟᱛᱟᱣ ᱫᱟᱲᱮ ᱠᱮᱭᱟ ᱥᱮ ᱦᱟᱛᱟᱣ ᱟᱠᱚ᱾ ᱛᱚᱵᱮ ᱥᱟᱱᱟᱢ ᱧᱮᱧᱮᱞᱤᱭᱟᱹ ᱠᱚ, ᱱᱩᱭ ᱥᱮ ᱱᱚᱝᱠᱟᱱ ᱰᱤᱞᱟᱨ ᱠᱚ ᱡᱚᱢ ᱡᱚᱢ ᱛᱮ ᱞᱟᱡ ᱯᱟᱹᱴᱩᱵ ᱟᱛᱮᱫ ᱡᱟᱦᱟᱸ ᱠᱚ ᱡᱚᱢ ᱠᱟᱣᱱᱤᱡᱼᱟ, ᱛᱚᱵᱮ ᱤᱧᱟᱹᱜ ᱢᱚᱱᱮ ᱦᱚᱭ ᱱᱩᱠᱩ ᱫᱚ ᱥᱟᱱᱟᱢᱟᱜ ᱠᱚᱜᱮ ᱠᱚ ᱡᱚᱢ ᱦᱟᱡᱟᱣ ᱜᱚᱫ ᱠᱟᱜᱼᱟ᱾ ᱜᱟᱛᱮ ᱠᱚ, ᱡᱟᱦᱟᱸᱭ ᱡᱩᱫᱤ ᱡᱟᱦᱟᱱᱟᱜ ᱞᱟᱹᱭ ᱛᱮᱱᱟᱜ ᱛᱟᱦᱮᱱ ᱛᱟᱯᱮᱭᱟ, ᱠᱚᱢᱮᱱᱴ ᱵᱚᱠᱥ ᱨᱮ ᱯᱮ ᱞᱟᱹᱭ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾